ᱦᱟᱭ ᱯᱷᱨᱮᱱᱰᱥ, ᱤᱧ ᱢᱤᱫ ᱫᱷᱟᱣ ᱮᱠᱞᱟ ᱜᱮ ᱡᱟᱛᱨᱟ ᱧᱮᱞ ᱪᱟᱞᱟᱜ ᱡᱚᱠᱷᱟ ᱢᱤᱫᱴᱟᱝ ᱵᱷᱩᱛ ᱥᱟᱞᱟᱜ ᱤᱧ ᱧᱮᱯᱮᱞ ᱞᱮᱱᱟ᱾ ᱩᱱᱤ ᱵᱷᱩᱛ ᱥᱟᱞᱟᱜ ᱤᱱ ᱦᱤᱞᱳᱜ ᱪᱮᱫ ᱠᱚᱧ ᱨᱚᱯᱚᱲ ᱮᱱᱟ, ᱚᱱᱟ ᱱᱤᱛᱚᱜ ᱵᱷᱤᱰᱤᱭᱳ ᱨᱤᱧ ᱧᱮᱞ ᱦᱚᱪᱚ ᱯᱮᱭᱟ᱾ ᱡᱩᱫᱤ ᱵᱷᱤᱰᱤᱭᱳ ᱧᱮᱞ ᱠᱟᱛᱮᱫ ᱯᱮ ᱠᱩᱥᱤᱭᱟᱜ ᱠᱷᱟᱱ, ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱢᱟ᱾ ᱫᱮᱞᱟ ᱛᱚᱵᱮ ᱯᱷᱨᱮᱱᱰᱥ, ᱚᱱᱟ ᱵᱷᱤᱰᱤᱭᱳ ᱵᱚᱱ ᱧᱮᱞᱟ᱾ ᱢᱮ, ᱥᱟᱦᱟᱜ ᱢᱮ ᱤᱧᱟᱜ ᱦᱚᱨ ᱠᱷᱚᱡ, ᱡᱟᱛᱨᱟ ᱧᱮᱞ ᱪᱟᱞᱟᱣ ᱦᱚᱪᱚᱣᱟᱹᱧ ᱢᱮ᱾ ᱛᱟᱞᱟ ᱦᱚᱨ ᱨᱮᱢ ᱜᱟᱸᱰᱮ ᱟᱠᱟᱱᱟ, ᱟᱢ ᱫᱚᱢ ᱚᱠᱚᱭ ᱠᱟᱱᱟ? ᱵᱟᱢ ᱴᱷᱤᱠᱟᱹ ᱞᱤᱫᱤᱧᱟ ᱢᱟᱹᱱᱢᱤ ᱡᱟᱹᱛᱤ, ᱤᱧ ᱫᱚ ᱵᱷᱩᱛ ᱠᱟᱹᱱᱟᱹᱧ, ᱵᱷᱩᱛ, ᱵᱷᱩᱛ᱾ ᱱᱩᱠᱩ ᱢᱟᱹᱱᱢᱤ ᱡᱟᱹᱛᱤ ᱟᱞᱮ ᱫᱚ ᱵᱷᱩᱛ ᱢᱮᱱᱛᱮᱫ ᱠᱚ ᱦᱚᱦᱚ ᱟᱞᱮᱭᱟ᱾ ᱟᱪᱪᱷᱟ, ᱞᱟᱹᱭ ᱢᱮᱥᱮ ᱛᱚᱵᱮ, ᱟᱢᱟᱜ ᱧᱩᱛᱩᱢ ᱫᱚ ᱪᱮᱫ? ᱭᱟ ᱢᱩᱨᱩᱠ, ᱟᱞᱮᱭᱟᱜ ᱫᱚ ᱧᱩᱛᱩᱢ ᱜᱮ ᱵᱟᱹᱱᱩᱜᱼᱟ᱾ ᱟᱞᱮ ᱫᱚ ᱵᱷᱩᱛ ᱜᱮᱠᱚ ᱢᱮᱛᱟ ᱞᱮᱭᱟ ᱱᱩᱠᱩ ᱢᱟᱹᱱᱢᱤ ᱡᱟᱹᱛᱤ᱾ ᱟᱞᱮ ᱫᱚ ᱵᱷᱩᱛ ᱢᱮᱱᱛᱮᱫ ᱜᱮᱠᱚ ᱦᱚᱦᱚ ᱟᱞᱮᱭᱟ ᱱᱩᱠᱩ ᱢᱟᱹᱱᱢᱤ ᱡᱟᱹᱛᱤ᱾ ᱡᱩᱫᱤ ᱟᱯᱮ ᱢᱟᱹᱱᱢᱤ ᱡᱟᱹᱛᱤ ᱵᱷᱩᱛ ᱠᱚ ᱦᱚᱦᱚ ᱟᱯᱮᱭᱟ, ᱛᱚᱵᱮ ᱰᱟᱹᱝᱨᱤ ᱡᱟᱹᱛᱤ ᱫᱚ ᱪᱮᱫ ᱠᱚ ᱦᱚᱦᱚ ᱟᱯᱮ ᱛᱮ? ᱭᱟ, ᱟᱞᱮ ᱫᱚ ᱢᱟᱹᱱᱢᱤ ᱡᱟᱹᱛᱤ ᱨᱤᱱ ᱵᱷᱩᱛ ᱠᱟᱱᱟᱞᱮ, ᱰᱟᱹᱝᱨᱤ ᱡᱟᱹᱛᱤ ᱨᱤᱱ ᱫᱚ ᱵᱟᱝᱟ᱾ ᱢᱟᱹᱱᱢᱤ ᱡᱟᱹᱛᱤ ᱟᱞᱮ ᱧᱮᱞ ᱛᱮᱠᱚ ᱛᱷᱟᱨ ᱛᱷᱟᱨᱟᱜᱼᱟ ᱵᱚᱛᱚᱨ ᱛᱮ, ᱯᱮᱱᱴ ᱠᱚᱨᱮ ᱠᱚ ᱫᱟᱜ ᱜᱚᱫᱟ᱾ ᱠᱷᱟᱹᱞᱤ ᱫᱟᱜ ᱥᱩᱢᱩᱝ ᱥᱮ ᱯᱮᱱᱴ ᱠᱚᱨᱮ ᱠᱚ ᱤᱡ ᱜᱮᱭᱟ? ᱭᱟ, ᱫᱟᱜ ᱤᱡ ᱡᱷᱚᱛᱚᱱᱟᱜ ᱜᱮᱠᱚ ᱠᱚᱨᱟᱣᱟ, ᱢᱮᱱᱠᱷᱟᱱ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱢᱟᱹᱱᱢᱤ ᱡᱟᱹᱛᱤ ᱦᱩᱭ ᱟᱛᱮᱫ ᱱᱤᱛᱚᱜ ᱫᱷᱟᱹᱵᱤᱡ ᱟᱢ ᱪᱤᱠᱟᱹᱛᱮ ᱵᱟᱢ ᱵᱚᱛᱚᱨᱚᱜ ᱠᱟᱱᱟ? ᱤᱧ ᱫᱚ ᱪᱮᱫᱟᱜ ᱤᱧ ᱵᱚᱛᱚᱨᱚᱜ ᱛᱮ? ᱤᱧ ᱫᱚ ᱪᱮᱫ ᱵᱤᱨ ᱨᱤᱱᱤᱡ ᱦᱟᱹᱛᱤ ᱠᱩᱫᱟᱹᱣ ᱠᱟᱹᱫᱤᱧ ᱛᱮ? ᱭᱟ, ᱵᱤᱨ ᱨᱤᱱ ᱦᱟᱹᱛᱤ ᱠᱷᱚᱱ ᱦᱚᱸ ᱟᱞᱮ ᱫᱚᱞᱮ ᱰᱮᱧᱡᱚᱨ ᱜᱮᱭᱟ᱾ ᱟᱞᱮ ᱫᱚᱞᱮ ᱵᱷᱩᱛ ᱠᱟᱱᱟ, ᱵᱷᱩᱛ᱾ ᱪᱮᱫᱟᱜ ᱵᱟᱢ ᱵᱚᱛᱚᱨᱚᱜ ᱠᱟᱱᱟ? ᱟᱞᱮ ᱫᱚ ᱵᱚᱛᱚᱨᱟᱱ ᱡᱚᱱᱛᱩ ᱠᱟᱱᱟᱞᱮ, ᱟᱹᱰᱤ ᱵᱚᱛᱚᱨᱟᱱ ᱡᱚᱱᱛᱩ᱾ ᱮᱭᱟ, ᱵᱚᱛᱚᱨᱟᱱ ᱡᱚᱱᱛᱩ ᱢᱟᱢ ᱞᱟᱹᱭᱮᱫ, ᱮᱱᱟᱝ ᱠᱷᱚᱱ ᱚᱲᱟᱜ ᱤᱧ ᱠᱩᱞᱤᱭᱮᱫ ᱢᱮᱭᱟ, ᱚᱲᱟᱜ ᱢᱟ ᱵᱟᱢ ᱞᱟᱹᱭᱮᱫ ᱛᱟᱢ, ᱚᱠᱟᱨᱮ ᱛᱟᱯᱮ ᱚᱲᱟᱜ? ᱟᱭ, ᱭᱟ ᱢᱩᱨᱩᱠ ᱢᱟᱹᱱᱢᱤ, ᱪᱮᱫᱟᱜ ᱵᱟᱢ ᱵᱩᱡᱷᱟᱹᱜ ᱠᱟᱱᱟ? ᱟᱞᱮ ᱫᱚ ᱵᱷᱩᱛ ᱠᱟᱱᱟᱞᱮ, ᱵᱷᱩᱛ᱾ ᱢᱟᱹᱱᱢᱤ ᱡᱟᱹᱛᱤ ᱜᱚᱡ ᱯᱚᱨᱮ ᱟᱞᱮ ᱫᱚᱞᱮ ᱵᱷᱩᱛᱩᱜᱼᱟ, ᱚᱱᱟᱛᱮ ᱟᱞᱮ ᱫᱚ ᱵᱷᱩᱛ ᱠᱚ ᱢᱮᱛᱟ ᱞᱮᱭᱟ᱾ ᱟᱞᱮᱭᱟᱜ ᱫᱚ ᱚᱲᱟᱜ ᱫᱩᱣᱟᱹᱨ ᱫᱚ ᱵᱟᱹᱱᱩᱜᱼᱟ᱾ ᱴᱷᱤᱠ ᱜᱮᱭᱟ, ᱚᱲᱟᱜ ᱟᱨ ᱫᱩᱣᱟᱹᱨ ᱜᱮᱥᱮᱱ ᱵᱟᱹᱱᱩᱜ ᱛᱟᱯᱮᱭᱟ, ᱠᱩᱰᱟᱹᱢ ᱢᱟ ᱛᱟᱦᱮᱸ ᱠᱚᱜ ᱛᱟᱯᱮᱭᱟ᱾ ᱭᱟ, ᱪᱮᱫᱟᱜ ᱵᱟᱢ ᱵᱩᱡᱷᱟᱹᱜ ᱠᱟᱱᱟ ᱤᱧ ᱫᱚ ᱵᱷᱩᱛ ᱠᱟᱹᱱᱟᱹᱧ ᱢᱮᱱᱛᱮ? ᱟᱞᱮᱭᱟᱜ ᱫᱚ ᱚᱲᱟᱜ ᱫᱩᱣᱟᱹᱨ ᱠᱩᱰᱟᱹᱢ ᱪᱮᱫ ᱦᱚᱸ ᱵᱟᱹᱱᱩᱜ ᱛᱟᱞᱮᱭᱟ᱾ ᱥᱟᱲᱟ, ᱟᱢ ᱥᱟᱞᱟᱜ ᱨᱚᱯᱚᱲ ᱨᱚᱯᱚᱲ ᱛᱮ ᱤᱧ ᱱᱤᱡᱮ ᱯᱟᱜᱽᱞᱟ ᱜᱤᱧ ᱵᱩᱡᱷᱟᱹᱣᱮᱜᱼᱟ᱾ ᱤᱧ ᱱᱤᱡᱮᱧ ᱦᱤᱲᱤᱧᱚᱜ ᱠᱟᱱᱟ ᱡᱮ ᱤᱧ ᱢᱤᱫᱴᱟᱝ ᱵᱷᱩᱛ ᱠᱟᱹᱱᱟᱹᱧ ᱢᱮᱱᱛᱮ᱾ ᱟᱢ ᱡᱩᱫᱤ ᱵᱷᱩᱛ ᱢᱮᱱᱛᱮ ᱮᱢ ᱦᱤᱲᱤᱧᱚᱜᱼᱟ, ᱛᱚᱵᱮ ᱵᱷᱩᱛ ᱢᱮᱱᱛᱮ ᱤᱧ ᱚᱠᱚᱭᱤᱧ ᱢᱟᱱᱟᱣᱮᱭᱟ? ᱭᱟ, ᱟᱢ ᱵᱟᱵᱟ ᱢᱟᱱᱟᱭ ᱢᱮ ᱵᱷᱩᱛ ᱢᱮᱱᱛᱮ, ᱤᱧ ᱫᱚ ᱟᱞᱚᱢ ᱢᱟᱱᱟᱭᱤᱧᱟ᱾ ᱥᱟᱲᱟ, ᱤᱧ ᱫᱚ ᱵᱷᱩᱛ ᱦᱚᱸ ᱵᱟᱝ ᱠᱟᱹᱱᱟᱹᱧ᱾ ᱟᱢ ᱥᱟᱞᱟᱜ ᱨᱚᱯᱚᱲ ᱨᱚᱯᱚᱲ ᱛᱮ ᱤᱧᱟᱹᱜ ᱵᱚᱦᱚᱜ ᱠᱚ ᱠᱷᱟᱨᱟᱯ ᱪᱟᱵᱟᱭᱮᱱᱟ᱾ ᱤᱧ ᱵᱟᱵᱟ ᱡᱩᱫᱤ ᱵᱷᱩᱛ ᱢᱮᱱᱛᱮ ᱤᱧ ᱢᱟᱱᱟᱣᱮᱭᱟ, ᱛᱚᱵᱮ ᱤᱧ ᱵᱟᱵᱟ ᱢᱮᱱᱛᱮ ᱚᱠᱚᱭᱤᱧ ᱢᱟᱱᱟᱣᱮᱭᱟ? ᱥᱟᱲᱟ, ᱛᱷᱤᱨᱚᱜ ᱢᱮᱭᱟ᱾ ᱟᱢᱟᱜ ᱠᱚᱝᱠᱟ ᱠᱩᱠᱞᱤ ᱨᱮᱱᱟᱜ ᱛᱮᱞᱟ ᱫᱚ ᱟᱫᱚ ᱵᱟᱹᱧ ᱮᱢ ᱫᱟᱲᱮᱭᱟᱜᱼᱟ᱾ ᱥᱟᱲᱟ, ᱵᱷᱩᱛᱟᱜ ᱢᱟᱱ ᱥᱚᱱᱢᱟᱱ ᱤᱡᱽᱡᱚᱛ ᱢᱚᱦᱚᱛ ᱡᱷᱚᱛᱚ ᱦᱟᱥᱟ ᱫᱷᱩᱲᱤ ᱨᱮᱢ ᱢᱮᱥᱟ ᱪᱟᱵᱟ ᱠᱮᱜᱼᱟ᱾ ᱵᱷᱩᱛ ᱟᱠᱟᱱᱟᱹᱧ ᱢᱮᱱᱛᱮ ᱟᱹᱰᱤ ᱢᱟᱨᱟᱝ ᱤᱧ ᱵᱷᱩᱞ ᱠᱟᱜᱼᱟ ᱢᱮᱱᱛᱮ ᱱᱤᱛᱚᱜ ᱤᱧ ᱵᱷᱟᱹᱵᱤ ᱫᱟᱲᱮᱭᱟᱜ ᱠᱟᱱᱟ᱾ ᱚᱠᱟᱨᱮᱢ ᱛᱟᱦᱮᱸ ᱠᱟᱱᱟ ᱭᱟ ᱢᱩᱨᱩᱠᱷ ᱢᱟᱹᱱᱢᱤ? ᱵᱷᱩᱛ ᱦᱚᱸ ᱵᱟᱢ ᱠᱷᱟᱹᱛᱤᱨ ᱟᱠᱚ ᱠᱟᱱᱟ᱾ ᱵᱷᱩᱛᱟᱜ ᱢᱟᱱ ᱥᱚᱱᱢᱟᱱ ᱤᱡᱽᱡᱚᱛ ᱢᱚᱦᱚᱛ ᱠᱟᱛᱷᱟ ᱟᱸᱡᱚᱢ ᱛᱮ ᱤᱧ ᱢᱟ ᱨᱟᱹᱥᱠᱟᱹ ᱛᱮ ᱮᱱᱮᱡ ᱥᱟᱱᱟᱧ ᱠᱟᱱᱟ᱾ ᱟᱪᱪᱷᱟ ᱵᱷᱩᱛ ᱜᱚᱢᱠᱮ, ᱟᱯᱮᱭᱟᱜ ᱢᱟᱱ ᱥᱚᱱᱢᱟᱱ ᱤᱡᱽᱡᱚᱛ ᱫᱚ ᱚᱠᱟᱨᱮ ᱢᱮᱱᱟᱜ ᱛᱮ? ᱪᱩᱯ, ᱪᱩᱯ, ᱛᱷᱤᱨᱚᱜ ᱢᱮᱭᱟ᱾ ᱟᱢ ᱪᱷᱟᱲᱟ ᱢᱩᱨᱩᱠᱷ ᱢᱟᱹᱱᱢᱤ ᱠᱷᱟᱹᱛᱤᱨ ᱛᱮᱦᱮᱧ ᱤᱧ ᱵᱟᱹᱧ ᱫᱟᱲᱮ ᱞᱮᱱᱟ᱾ ᱵᱷᱩᱛ ᱦᱩᱭ ᱟᱛᱮᱫ ᱦᱚᱸ ᱤᱧᱟᱹᱜ ᱡᱤᱣᱤ ᱤᱧᱟᱹᱜ ᱦᱚᱲᱢᱚ ᱠᱷᱚᱱ ᱚᱰᱚᱠᱚᱜ ᱠᱟᱱ ᱞᱮᱠᱟᱧ ᱵᱩᱡᱷᱟᱹᱣᱮᱜᱼᱟ᱾ ᱤᱧ ᱫᱚ ᱱᱚᱰᱮ ᱜᱤᱧ ᱜᱚᱡ ᱩᱛᱟᱹᱨᱚᱜᱼᱟ᱾ ᱟᱨᱮ, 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 ᱵᱷᱩᱛ ᱜᱚᱢᱠᱮ, ᱠᱟᱛᱷᱟ ᱟᱸᱡᱚᱢ ᱛᱚᱨᱟᱭ ᱛᱤᱧ ᱢᱮ᱾ ᱛᱮᱦᱮᱧ ᱪᱷᱟᱲᱟ ᱟᱢ ᱵᱷᱩᱛ ᱦᱩᱭ ᱟᱛᱮᱫ ᱤᱧ ᱥᱟᱞᱟᱜ ᱵᱟᱢ ᱫᱟᱲᱮ ᱞᱮᱱᱟ᱾ ᱤᱧᱟᱹᱜ ᱠᱚᱝᱠᱟ ᱠᱩᱠᱞᱤ ᱠᱟᱛᱷᱟ ᱟᱸᱡᱚᱢ ᱛᱮ ᱟᱢ ᱱᱚᱰᱮ ᱜᱮᱢ ᱜᱚᱡ ᱩᱛᱟᱹᱨᱮᱱᱟ᱾ ᱢᱮᱱᱠᱷᱟᱱ ᱤᱧ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜᱼᱟ, ᱢᱟᱹᱱᱢᱤ ᱢᱟ ᱜᱚᱡ ᱯᱚᱨᱮ ᱠᱚ ᱵᱷᱩᱛᱩᱜ ᱠᱟᱱᱟ, ᱚᱠᱚᱭ ᱯᱮ ᱢᱮᱱ ᱫᱟᱲᱮᱭᱟᱜᱼᱟ ᱵᱷᱩᱛ ᱫᱚ ᱜᱚᱡ ᱯᱚᱨᱮ ᱠᱚ ᱪᱤᱞᱤᱜ ᱠᱟᱱᱛᱮ?